ᱡᱚᱵ ᱚᱱᱮ ᱵᱚᱞᱮ ᱥᱮᱨᱮᱧ ᱛᱮ ᱚᱠᱚᱭ ᱦᱚᱲ ᱛᱩᱢᱫᱟᱜ ᱴᱟᱢᱟᱠ ᱨᱮᱭᱟᱜ ᱛᱤᱥ ᱦᱚᱸ ᱵᱟᱭ ᱟᱸᱡᱚᱢ ᱠᱟᱫᱟ ᱟᱲᱟᱝ, ᱟᱫᱚ ᱩᱱᱤ ᱦᱚᱲ ᱫᱚ ᱵᱟᱭ ᱵᱩᱡᱷᱟᱹᱣᱟ᱾ ᱟᱫᱚ ᱛᱷᱚᱲᱟ ᱢᱚᱪᱟ ᱛᱮᱦᱚᱸᱢ ᱞᱟᱹᱭ ᱟᱵᱚᱱ ᱞᱮᱠᱷᱟᱡ ᱵᱚᱞᱮ ᱥᱮᱨᱮᱧ ᱡᱚᱠᱷᱮᱡ ᱫᱚ ᱪᱮᱫ ᱞᱮᱠᱟ ᱠᱚ ᱨᱩᱭᱟ, ᱡᱚ ᱮᱦᱚᱵ ᱥᱮᱨᱮᱧ᱾ ᱤᱱᱟᱹ ᱛᱟᱭᱱᱚᱢ ᱵᱚᱫᱚᱞᱚᱜᱼᱟ ᱦᱟᱱᱟ ᱨᱮ, ᱫᱟᱝ ᱫᱟᱹᱦᱩᱜ ᱯᱷᱤᱫᱟ ᱫᱟᱹᱦᱩᱜ ᱫᱟᱝ ᱛᱟᱝ ᱦᱮᱜ ᱛᱟᱝ ᱦᱮᱜ ᱛᱟᱝ ᱫᱟᱜ ᱛᱟᱝ ᱫᱟᱜ ᱛᱤᱲᱤ ᱦᱮᱜ ᱛᱟᱝ ᱛᱤᱲᱤ ᱫᱟᱝ ᱛᱤᱲᱤ ᱯᱷᱤᱫᱟ ᱫᱟᱛᱟ ᱯᱷᱤᱫᱟ ᱛᱤᱲᱤ ᱫᱟᱝ ᱦᱮᱜ ᱛᱟᱝ ᱫᱟᱜ ᱛᱟᱝ ᱦᱮᱜ ᱛᱟᱝ ᱛᱤᱲᱤ ᱫᱟᱝ ᱦᱮᱜ ᱛᱟᱝ ᱫᱟᱜ ᱛᱟᱝ ᱦᱮᱜ ᱛᱟᱝ ᱫᱟᱜ ᱛᱟᱝ ᱛᱤᱲ ᱡᱷᱟᱱᱰᱚᱵ ᱛᱤᱲ ᱡᱷᱟᱱᱰᱚᱵ ᱫᱟᱝ ᱫᱟᱝ ᱛᱟᱝ ᱦᱮᱜ ᱛᱟᱝ ᱦᱮᱜ ᱛᱟᱝ ᱫᱟᱜ ᱛᱟᱝ ᱫᱟᱜ ᱛᱤᱲᱤ ᱛᱤᱲᱤ ᱫᱟᱜ ᱛᱤᱲᱤ ᱫᱟᱝ ᱫᱟᱜ ᱛᱤᱲᱤ ᱫᱟᱲᱟᱭ᱾ ᱥᱤᱨᱤᱯ ᱱᱚᱣᱟ ᱵᱚᱱ ᱟᱸᱡᱚᱢ ᱠᱮᱫᱟ, ᱨᱩ ᱱᱚᱝᱠᱟ ᱠᱟᱱᱟ, ᱦᱟᱝᱠᱟ ᱠᱟᱱᱟ, ᱚᱱᱟ ᱛᱮᱫᱚ ᱠᱳᱭ ᱵᱟᱹᱲᱤ ᱵᱟᱛ ᱵᱟᱝ ᱠᱟᱱᱟ, ᱱᱚᱣᱟ ᱨᱮ ᱢᱟᱱᱮ ᱢᱮᱱᱟᱜᱼᱟ᱾ ᱡᱚᱦᱟᱨ, ᱟᱨ ᱤᱧ ᱜᱮ ᱪᱩᱱᱟᱨᱟᱢ ᱵᱮᱥᱨᱟ, ᱟᱨ ᱟᱯᱮ ᱯᱮ ᱧᱮᱧᱮᱞ ᱠᱟᱱᱟ ᱢᱟᱹᱡᱷᱤ ᱯᱟᱨᱜᱟᱱᱟ ᱵᱟᱹᱭᱥᱤ ᱟᱨ ᱥᱟᱶᱛᱮ ᱚᱱᱛᱚᱨ ᱟᱹᱨᱥᱤ ᱤᱭᱩᱴᱩᱵᱽ ᱪᱮᱱᱮᱞ᱾ ᱛᱚ ᱤᱧ ᱫᱚᱧ ᱱᱟᱯᱟᱭ ᱵᱟᱲᱟ ᱜᱮᱭᱟ, ᱟᱥᱚᱜ ᱟᱹᱧ ᱟᱯᱮ ᱦᱚᱸ ᱱᱟᱯᱟᱭ ᱜᱮ ᱢᱮᱱᱟᱜ ᱯᱮᱭᱟ᱾ ᱟᱨ ᱛᱮᱦᱮᱧ ᱱᱚᱣᱟ ᱜᱳᱰᱰᱟ ᱡᱮᱞᱟ ᱨᱮᱭᱟᱜ ᱯᱟᱛᱷᱟᱨᱜᱟᱢᱟ ᱯᱨᱚᱠᱷᱚᱸᱰ ᱨᱮᱭᱟᱜ ᱰᱷᱮᱵᱟᱵᱟᱸᱫᱷ ᱟᱛᱳᱧ ᱦᱮᱡ ᱥᱮᱴᱮᱨ ᱟᱠᱟᱱᱟ᱾ ᱟᱨ ᱱᱚᱰᱮ ᱨᱩ ᱨᱟᱦᱟ ᱛᱮ ᱟᱨ ᱟᱵᱚᱣᱟᱜ ᱡᱚ ᱠᱟᱞᱪᱟᱨ ᱛᱮ ᱡᱚ ᱱᱤᱛᱚᱜ ᱪᱟᱵᱟ ᱤᱫᱤᱜ ᱠᱟᱱ, ᱱᱚᱣᱟ ᱨᱮᱱ ᱢᱤᱫᱴᱮᱡ ᱵᱚᱭᱦᱟ ᱢᱮᱱᱟᱭᱟ ᱟᱵᱚᱨᱮᱱ, ᱱᱩᱭ ᱢᱟ ᱣᱮᱥᱮ ᱯᱚᱨᱤᱪᱚᱭ ᱨᱮᱭᱟᱜ ᱢᱩᱢᱛᱟᱡᱽ ᱮ ᱵᱟᱝ ᱠᱟᱱᱟ, ᱦᱟᱞᱟᱝᱠᱤ ᱱᱩᱭ ᱞᱟᱦᱟ ᱛᱮᱦᱚᱸ ᱢᱤᱫᱴᱮᱡ ᱤᱭᱩᱴᱩᱵᱽ ᱪᱮᱱᱮᱞ ᱛᱟᱦᱮᱸ ᱞᱮᱱ ᱛᱟᱭᱟ, ᱛᱚ ᱟᱵᱷᱤ ᱱᱤᱛᱚᱜ ᱛᱷᱚᱲᱟ ᱵᱟᱭ ᱮᱠᱴᱤᱵᱷᱟ ᱚᱱᱟᱨᱮ, ᱛᱚ ᱱᱤᱛᱚᱜ ᱱᱟᱣᱟ ᱜᱮ ᱟᱨᱦᱚᱸᱭ ᱵᱮᱱᱟᱣ ᱠᱟᱫᱟ᱾ ᱚᱱᱟ ᱪᱮᱱᱮᱞ ᱨᱮᱭᱟᱜ ᱧᱩᱛᱩᱢ ᱠᱟᱱ ᱛᱟᱭᱟ ᱥᱩᱵᱷᱟᱥ ᱛᱩᱢᱫᱟᱜ ᱞᱟᱵᱷᱟᱨ᱾ ᱟᱫᱚ ᱫᱮ ᱫᱮᱞᱟ ᱡᱚᱛᱚ ᱠᱷᱚᱡ ᱢᱟᱲᱟᱝ ᱨᱮ ᱱᱚᱣᱟ ᱢᱟᱹᱡᱷᱤ ᱯᱟᱨᱜᱟᱱᱟ ᱵᱟᱹᱭᱥᱤ ᱤᱭᱩᱴᱩᱵᱽ ᱪᱮᱱᱮᱞ ᱟᱨ ᱥᱟᱶᱛᱮ ᱚᱱᱛᱚᱨ ᱟᱹᱨᱥᱤ ᱤᱭᱩᱴᱩᱵᱽ ᱪᱮᱱᱮᱞ ᱨᱮ ᱟᱢᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱡᱚᱦᱟᱨ᱾ ᱡᱚᱦᱟᱨ᱾ ᱟᱫᱚ ᱛᱤᱦᱤᱧ ᱱᱚᱜᱼᱚᱭ ᱞᱮ ᱦᱮᱡ ᱥᱮᱴᱮᱨ ᱟᱠᱟᱱ, ᱟᱹᱞᱤᱧ ᱵᱟᱨᱭᱟ ᱤᱭᱩᱴᱩᱵᱟᱨ ᱞᱤᱧ ᱦᱮᱡ ᱥᱮᱴᱮᱨ ᱟᱠᱟᱱ᱾ ᱟᱫᱚ ᱛᱤᱦᱤᱧ ᱱᱚᱣᱟ ᱢᱮᱛᱟᱜ ᱢᱮ ᱟᱵᱚ ᱥᱟᱱᱛᱷᱟᱞ ᱯᱟᱨᱜᱟᱱᱟ ᱨᱮ ᱫᱚ ᱱᱚᱜᱼᱚᱭ ᱥᱚᱦᱨᱟᱭ ᱫᱚ ᱮᱦᱚᱵ ᱮᱱᱟ᱾ ᱟᱨ ᱱᱚᱣᱟ ᱥᱚᱦᱨᱟᱭ ᱮᱦᱚᱵ ᱮᱱᱟ, ᱟᱫᱚ ᱱᱤᱛᱚᱜ ᱟᱵᱚᱣᱟᱜ ᱚᱠᱟ ᱞᱮᱠᱟᱨᱮ ᱮᱱᱛᱮ ᱦᱟᱱᱮ ᱡᱟᱱᱩᱣᱟᱨᱤ ᱨᱮᱵᱚᱱ ᱤᱫᱤ ᱠᱟᱫᱟ, ᱚᱱᱟ ᱫᱚ ᱤᱧ ᱦᱚᱸ ᱵᱟᱹᱧ ᱞᱟᱹᱭ ᱫᱟᱲᱮᱭᱟᱜᱼᱟ᱾ ᱟᱫᱚ ᱥᱚᱦᱨᱟᱭ ᱫᱚ ᱱᱚᱜᱼᱚᱭ ᱱᱤᱛᱚᱜ ᱫᱚ ᱮᱦᱚᱵ ᱮᱱ ᱛᱟᱵᱚᱱᱟ, ᱟᱨ ᱦᱟᱱᱮ ᱦᱟᱸᱜ ᱫᱤᱥᱚᱢ ᱥᱟᱠᱨᱟᱛ ᱨᱮᱵᱚᱱ ᱥᱚᱦᱨᱟᱭᱚᱜᱼᱟ᱾ ᱦᱮᱸ, ᱟᱨ ᱵᱚᱱ ᱢᱩᱪᱟᱹᱫᱟ ᱚᱸᱰᱮ ᱜᱮ᱾ ᱛᱚ ᱪᱚᱞᱤᱭᱮ ᱱᱤᱛᱚᱜ ᱚᱱᱟ ᱵᱚᱱ ᱟᱵᱚ ᱵᱚᱱ ᱵᱟᱲᱟᱭᱟ, ᱵᱚᱞᱮ ᱞᱟᱹᱭ ᱟᱠᱚ ᱠᱟᱨᱟᱢ ᱵᱤᱱᱛᱤ ᱨᱮ ᱥᱟᱹᱨᱤ ᱵᱟᱝ ᱱᱟᱥᱮ, ᱵᱚᱞᱮ ᱤᱧ ᱦᱚᱸ ᱵᱚᱞᱮ, "ᱢᱩᱦᱮᱨ ᱥᱩᱱᱤ ᱟᱨ ᱠᱟᱱᱮᱨ ᱥᱩᱱᱤ ᱵᱟᱵᱟ ᱛᱚᱦᱟ ᱠᱟᱦᱮ ᱦᱳ᱾" ᱟᱫᱚ ᱚᱱᱠᱟᱱᱟᱜ ᱠᱟᱛᱷᱟ ᱤᱧ ᱦᱚᱧ ᱞᱟᱹᱭ ᱟᱵᱚᱱᱟ, ᱵᱚᱞᱮ, ᱥᱮᱫᱟᱭ ᱫᱚ ᱱᱚᱣᱟ ᱫᱷᱟᱹᱨᱛᱤ ᱡᱚᱵ ᱵᱮᱱᱟᱣᱱᱟ, ᱴᱷᱟᱹᱠᱩᱨ ᱡᱤ ᱵᱮᱱᱟᱣᱮᱫ ᱛᱟᱦᱮᱸᱜᱼᱟ, ᱩᱱ ᱡᱚᱠᱷᱮᱡ ᱟᱣᱟᱡᱽ, ᱭᱟᱱᱤ ᱠᱤ ᱫᱷᱚᱱᱤ, ᱢᱮᱛᱟᱜ ᱢᱮ, ᱟᱲᱟᱝ ᱛᱮᱜᱮ ᱮᱛᱚᱦᱚᱵ ᱞᱮᱱᱟ᱾ ᱟᱨ ᱛᱤᱦᱤᱧ ᱚᱱᱟ ᱟᱲᱟᱝ ᱟᱵᱚᱣᱟᱜ ᱠᱟᱞᱪᱟᱨ, ᱵᱟᱠᱚ ᱢᱮᱱᱟ, ᱮᱱᱮᱡ ᱥᱮᱨᱮᱧ ᱜᱮᱛᱟᱵᱚᱱ ᱢᱟᱨᱟᱝ ᱫᱷᱚᱱ ᱫᱚ᱾ ᱟᱫᱚ ᱛᱤᱦᱤᱧ ᱱᱚᱜᱼᱚᱭ ᱛᱩᱢᱫᱟᱜ ᱴᱟᱢᱟᱠ ᱨᱮᱭᱟᱜ ᱟᱲᱟᱝ ᱛᱮ ᱟᱵᱚᱭ ᱞᱟᱹᱭ ᱟᱵᱚᱱᱟ ᱟᱵᱚᱨᱮᱱ ᱥᱩᱵᱷᱟᱥ ᱵᱟᱹᱵᱩ᱾ ᱟᱨ ᱡᱟᱫᱮ ᱵᱤᱥᱮᱥ ᱵᱟᱭ ᱞᱟᱹᱭ ᱟᱵᱚᱱᱟ, ᱮᱱᱛᱮᱫ ᱥᱚᱢᱚᱭ ᱦᱚᱸ ᱠᱷᱟᱴᱚ ᱜᱮᱭᱟ᱾ ᱟᱯᱮ ᱴᱷᱮᱱ ᱱᱮᱦᱚᱨ ᱢᱮᱱᱟᱜᱼᱟ, ᱡᱩᱫᱤ ᱡᱟᱦᱟᱸᱭ ᱦᱚᱲ ᱱᱚᱣᱟ ᱪᱮᱱᱮᱞ ᱨᱮᱯᱮ ᱱᱟᱣᱟ ᱜᱮᱭᱟ, ᱛᱚ ᱢᱟᱲᱟᱝ ᱨᱮ ᱱᱚᱝᱠᱟᱱᱟᱜ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ ᱛᱮ ᱱᱚᱣᱟ ᱚᱱᱛᱚᱨ ᱟᱹᱨᱥᱤ ᱤᱭᱩᱴᱩᱵᱽ ᱪᱮᱱᱮᱞ ᱟᱨ ᱥᱟᱶᱛᱮ ᱤᱧᱟᱹᱜ ᱢᱟᱹᱡᱷᱤ ᱯᱟᱨᱜᱟᱱᱟ ᱵᱟᱹᱭᱥᱤ ᱤᱭᱩᱴᱩᱵᱽ ᱪᱮᱱᱮᱞ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱟᱨᱦᱚᱸ ᱱᱚᱝᱠᱟᱱᱟᱜ ᱠᱚᱢᱯᱞᱤᱠᱮᱴᱮᱰ ᱟᱵᱚᱣᱟᱜ ᱠᱟᱞᱪᱟᱨ ᱥᱚᱢᱵᱚᱱᱫᱷᱤᱛ, ᱥᱤᱨᱯ ᱱᱚᱣᱟ ᱨᱮᱫᱚ ᱟᱵᱚᱣᱟᱜ ᱥᱮᱫᱟᱭ ᱠᱷᱚᱱ ᱪᱮᱫ ᱞᱮᱠᱟ ᱟᱹᱱ ᱟᱹᱨᱤ ᱢᱮᱱᱟᱜ ᱛᱟᱵᱚᱱᱟ, ᱨᱤᱛᱤ ᱨᱮᱣᱟᱡᱽ ᱢᱮᱱᱟᱜ ᱛᱟᱵᱚᱱᱟ, ᱚᱱᱟ ᱵᱚᱱ ᱵᱟᱰᱟᱭᱟ᱾ ᱟᱨ ᱟᱭᱢᱟ ᱜᱚᱴᱮᱡ ᱱᱚᱣᱟ ᱨᱮ ᱱᱤᱭᱩᱡᱽ ᱵᱚᱱ ᱵᱟᱰᱟᱭᱟ, ᱟᱵᱚ ᱥᱚᱸᱜᱮ ᱛᱮ ᱱᱟᱦᱟᱪᱟᱨ ᱦᱩᱭᱩᱜ ᱠᱟᱱᱟ, ᱟᱵᱚ ᱥᱚᱸᱜᱮ ᱛᱮ ᱢᱚᱡᱽ ᱦᱩᱭᱩᱜ ᱠᱟᱱᱟ, ᱵᱟᱹᱲᱤᱡ ᱦᱩᱭᱩᱜ ᱠᱟᱱᱟ, ᱚᱱᱟ ᱠᱚᱵᱚᱱ ᱵᱟᱰᱟᱭᱟ᱾ ᱟᱨ ᱛᱮᱦᱮᱧ ᱱᱚᱰᱮᱱᱟᱜ ᱟᱵᱚᱣᱟᱜ ᱚᱱᱟ ᱠᱟᱞᱪᱟᱨ ᱵᱟᱨᱮ ᱛᱮᱜᱮ ᱞᱤᱧ ᱞᱟᱹᱭᱫᱟ, ᱞᱟᱹᱭ ᱦᱚᱪᱚᱭᱮᱭᱟ ᱵᱚᱱ᱾ ᱟᱵᱚᱣᱟᱜ ᱪᱮᱫ ᱞᱮᱠᱟ ᱜᱟᱹᱭ ᱡᱟᱜᱟᱣ ᱠᱟᱱᱟ, ᱥᱯᱮᱥᱟᱞᱤ ᱚᱱᱟ ᱞᱟᱹᱜᱤᱫ ᱞᱤᱧ ᱦᱮᱡ ᱟᱠᱟᱱᱟ᱾ ᱜᱟᱹᱭ ᱡᱟᱜᱟᱣ ᱨᱮᱭᱟᱜ ᱱᱟᱥᱮᱭᱟᱜ ᱥᱮᱨᱮᱧ ᱠᱟᱛᱮ ᱟᱸᱡᱚᱢ ᱵᱚᱱᱟ ᱟᱨ ᱚᱱᱟᱭ ᱨᱩ, ᱵᱚᱞᱮ ᱟᱲᱟᱝ ᱛᱮᱦᱚᱸᱭ ᱩᱫᱩᱜ ᱟᱵᱚᱱᱟ ᱪᱮᱫ ᱞᱮᱠᱟ ᱠᱚ ᱡᱟᱜᱟᱣ ᱠᱚᱣᱟ᱾ ᱛᱚ ᱪᱚᱞᱤᱭᱮ, ᱚᱱᱟ ᱠᱚ ᱵᱟᱰᱟᱭ ᱞᱟᱹᱜᱤᱫ ᱟᱨᱦᱚᱸ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ ᱥᱟᱵᱥᱠᱨᱟᱭᱤᱵ ᱯᱮ ᱟᱨ ᱚᱱᱟ ᱵᱮᱞ ᱟᱭᱠᱚᱱ ᱟᱞᱚᱯᱮ ᱦᱤᱲᱤᱧᱟ᱾ ᱮᱱᱛᱮ ᱚᱱᱟ ᱦᱤᱲᱤᱧ ᱞᱮᱱᱠᱷᱟᱱ ᱟᱯᱮ ᱦᱚᱸᱯᱮ ᱵᱩᱡᱷᱟᱹᱣᱟ ᱱᱟᱣᱟ ᱵᱷᱤᱰᱤᱭᱳ ᱦᱮᱡ ᱮᱱᱟ, ᱚᱱᱟᱛᱮ ᱟᱞᱚᱯᱮ ᱦᱤᱲᱤᱧᱟ᱾ ᱚᱱᱟ ᱚᱞ ᱨᱮᱦᱚᱸ ᱚᱞ ᱱᱟᱦᱟᱜ ᱦᱤᱡᱩᱜᱼᱟ, ᱵᱮᱞ ᱟᱭᱠᱚᱱ ᱚᱱᱟ ᱨᱮ ᱫᱟᱵᱟᱣ ᱯᱮ᱾ ᱟᱨ ᱥᱟᱶ ᱥᱟᱶᱛᱮ ᱟᱵᱚᱨᱮᱱ ᱯᱚᱨᱤᱡᱚᱱ ᱱᱚᱣᱟ ᱠᱚ ᱦᱤᱲᱤᱧ ᱤᱫᱤᱭᱮᱫᱟ, ᱭᱟᱝᱜᱥᱴᱟᱨ ᱟᱵᱚ ᱱᱚᱣᱟ ᱵᱚᱱ ᱦᱤᱲᱤᱧ ᱤᱫᱤᱭᱮᱫᱟ᱾ ᱟᱨᱮ ᱪᱮᱫ ᱤᱧ ᱨᱩ ᱵᱟᱲᱟᱭᱟ? ᱟᱫᱚ ᱚᱱᱟ ᱤᱭᱟᱹᱛᱮ ᱚᱱᱠᱟ ᱫᱚ ᱵᱟᱝ, ᱡᱚᱛᱚ ᱜᱟᱛᱮ ᱠᱚ ᱟᱵᱚ ᱱᱚᱣᱟ ᱵᱚᱱ ᱥᱮᱭᱟᱨ ᱛᱮ ᱟᱹᱰᱤ ᱡᱟᱹᱨᱩᱲᱤ ᱜᱮᱭᱟ ᱥᱮᱭᱟᱨ ᱫᱚ᱾ ᱞᱟᱭᱤᱠᱟᱢ ᱵᱟᱢ ᱞᱟᱭᱤᱠᱟ ᱠᱳᱭ ᱵᱟᱛ ᱵᱟᱝ ᱠᱟᱱᱟ, ᱞᱮᱠᱤᱱ ᱠᱚᱢᱮᱱᱴ ᱡᱟᱹᱨᱩᱲ ᱠᱚᱢᱮᱱᱴ ᱢᱮ, ᱵᱚᱞᱮ ᱱᱚᱣᱟ ᱟᱵᱚᱣᱟᱜ ᱠᱟᱞᱪᱟᱨ ᱨᱮᱭᱟᱜ ᱢᱤᱫ ᱦᱤᱥᱥᱟᱹ ᱠᱟᱱᱟ᱾ ᱛᱚ ᱟᱫᱚ ᱪᱚᱞᱤᱭᱮ, ᱟᱢ ᱚᱱᱟ ᱛᱷᱚᱲᱟ ᱞᱟᱹᱭ ᱟᱵᱚᱱ ᱢᱮ, ᱵᱚᱞᱮ ᱡᱚᱵ ᱟᱵᱚᱣᱟᱜ ᱡᱚ ᱜᱟᱹᱭ ᱟᱵᱚ ᱵᱚᱱ ᱱᱤᱛᱚᱜ ᱫᱚ ᱮᱱᱛᱮ ᱥᱚᱦᱨᱟᱭ ᱨᱮᱭᱟᱜ ᱡᱚᱵ ᱵᱷᱤ ᱵᱚᱱ ᱧᱮᱞ ᱵᱟᱲᱟ ᱟᱠᱟᱫᱟ, ᱛᱚ ᱯᱷᱳᱴᱳ ᱡᱚᱵ ᱡᱟᱦᱟᱸᱭ ᱜᱮ ᱥᱩᱵᱷᱠᱟᱢᱱᱟ ᱠᱚ ᱮᱢᱟ ᱵᱚᱱᱟ, ᱛᱚ ᱟᱵᱚᱨᱮᱱ ᱢᱟᱞᱡᱟᱞ ᱜᱟᱹᱭ ᱰᱟᱝᱨᱟᱣᱟᱜ ᱦᱚᱴᱚᱜ ᱨᱮ ᱢᱟᱞᱟ, ᱵᱤᱥᱠᱩᱴ, ᱯᱟᱭᱥᱟ, ᱟᱭᱢᱟ ᱜᱚᱴᱮᱡ ᱱᱚᱝᱠᱟᱱᱟᱜ ᱟᱠᱟ ᱠᱟᱛᱮ ᱠᱚ ᱯᱷᱳᱴᱳ ᱠᱚᱣᱟ ᱟᱨ ᱠᱚ ᱥᱩᱵᱷᱠᱟᱢᱱᱟ ᱠᱚ ᱮᱢᱟ ᱵᱚᱱᱟ᱾ ᱛᱚ ᱛᱤᱦᱤᱧ ᱚᱱᱟ ᱨᱮᱭᱟᱜ ᱜᱮ ᱢᱤᱫ ᱵᱟᱨ ᱠᱟᱛᱷᱟ ᱵᱚᱱ ᱵᱟᱰᱟᱭᱟ ᱟᱵᱚᱨᱮᱱ ᱥᱩᱵᱷᱟᱥ ᱵᱟᱹᱵᱩ ᱴᱷᱮᱡ᱾ ᱛᱚ ᱫᱮᱞᱟ ᱥᱩᱵᱷᱟᱥ ᱵᱟᱹᱵᱩ, ᱟᱵᱚ ᱱᱚᱣᱟ ᱜᱟᱹᱭ ᱡᱟᱜᱟᱣ ᱨᱮᱭᱟᱜ ᱞᱟᱹᱭ ᱟᱵᱚᱱ ᱢᱮ ᱟᱨ ᱥᱚᱦᱨᱟᱭ ᱨᱮᱭᱟᱜ ᱮᱛᱚᱦᱚᱵ ᱠᱷᱚᱡ ᱞᱟᱹᱭ ᱟᱵᱚᱱ ᱢᱮ, ᱢᱮᱛᱟᱜ ᱢᱮ ᱩᱢ ᱦᱤᱞᱳᱜ ᱠᱷᱚᱡ, ᱭᱟᱱᱤ ᱩᱢ ᱦᱤᱞᱳᱜ, ᱵᱚᱸᱜᱟᱜ ᱦᱤᱞᱳᱜ, ᱠᱷᱩᱱᱴᱟᱹᱣ ᱦᱤᱞᱳᱜ ᱪᱮᱫ ᱞᱮᱠᱟ ᱠᱚ ᱥᱮᱨᱮᱧᱟ, ᱱᱚᱣᱟ ᱜᱟᱹᱭ ᱡᱟᱜᱟᱣ ᱨᱮᱭᱟᱜ ᱥᱮᱨᱮᱧ ᱠᱟᱛᱮ ᱟᱸᱡᱚᱢ ᱟᱵᱚᱱ ᱢᱮ᱾ ᱱᱤᱛᱚᱜ ᱠᱚᱲᱟ ᱠᱚ ᱦᱤᱲᱤᱧ ᱪᱟᱵᱟᱣ ᱠᱟᱫᱟ, ᱥᱮ ᱥᱟᱶᱛᱮ ᱤᱧ ᱦᱚᱸᱧ ᱦᱤᱲᱤᱧ ᱟᱠᱟᱫᱟ᱾ ᱟᱨ ᱤᱧ ᱞᱮᱠᱟᱱ ᱠᱚ ᱯᱟᱥᱮᱡ ᱟᱨᱦᱚᱸ ᱵᱚᱭᱦᱟ ᱠᱚ ᱢᱮᱱᱟᱜ ᱠᱚᱣᱟ, ᱚᱠᱚᱭ ᱫᱚ ᱵᱟᱠᱚ ᱵᱟᱰᱟᱭᱟ᱾ ᱟᱫᱚ ᱫᱮᱞᱟ ᱚᱱᱟ ᱨᱩ ᱠᱟᱛᱮ ᱵᱚᱞᱮ ᱩᱢ ᱦᱤᱞᱳᱜ ᱨᱮᱭᱟᱜ ᱥᱮᱨᱮᱧ, ᱵᱚᱸᱜᱟᱜ ᱦᱤᱞᱳᱜ ᱨᱮᱭᱟᱜ ᱥᱮᱨᱮᱧ, ᱟᱨ ᱢᱤᱫᱴᱮᱡ ᱠᱷᱩᱱᱴᱟᱹᱣ ᱦᱤᱞᱳᱜ ᱨᱮᱭᱟᱜ ᱥᱮᱨᱮᱧ, ᱯᱮᱭᱟ ᱥᱮᱨᱮᱧ ᱟᱢ ᱴᱷᱮᱱ ᱱᱮᱦᱚᱨ ᱢᱮᱱᱟᱜᱼᱟ, ᱟᱵᱚ ᱫᱤᱥᱚᱢ ᱦᱚᱲ ᱛᱟᱞᱟᱨᱮ ᱫᱮᱞᱟ ᱞᱟᱹᱭ ᱟᱸᱡᱚᱢ ᱵᱚᱱ ᱢᱮ᱾ ᱴᱷᱤᱠ ᱜᱮᱭᱟ᱾ ᱜᱟᱹᱭ ᱡᱟᱜᱟᱣ ᱥᱮᱨᱮᱧ ᱩᱢ ᱦᱤᱞᱳᱜ ᱨᱮᱭᱟᱜ, ᱦᱟᱝ? ᱛᱚ ᱢᱤᱫᱴᱮᱡ ᱥᱮᱨᱮᱧ ᱫᱚ ᱡᱟᱦᱟᱸ ᱜᱟᱹᱭ ᱵᱚᱱ ᱟᱹᱜᱩᱭᱮᱫ ᱠᱚᱣᱟ, ᱚᱱᱟ ᱥᱮᱨᱮᱧ ᱩᱢ ᱦᱤᱞᱳᱜ ᱨᱮᱭᱟᱜ ᱟᱸᱡᱚᱢ ᱵᱚᱱ ᱠᱟᱱᱟ᱾ ᱟᱨᱟᱦᱤ ᱨᱮ ᱨᱮ ᱨᱮ, ᱟᱨᱟᱦᱤ ᱨᱮ ᱨᱮ ᱨᱮ, ᱟᱨᱟᱦᱤ ᱨᱮ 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 ᱨᱮ, ᱟᱡᱚ ᱨᱮ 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 ᱨᱮ, ᱜᱟᱹᱱᱤ ᱨᱮ ᱪᱟᱨᱟᱭ ᱠᱟᱹᱥᱤᱢᱟ ᱴᱟᱺᱰᱤ ᱨᱮ, ᱵᱟᱹᱭᱥᱤᱱᱤ ᱨᱮ ᱪᱟᱨᱟᱭ ᱜᱟᱝᱜᱟ ᱯᱟᱨ, ᱟᱡᱚ ᱭᱳ ᱨᱮ, ᱵᱟᱹᱭᱥᱤᱱᱤ ᱨᱮ ᱪᱟᱨᱟᱭ ᱜᱟᱝᱜᱟ ᱯᱟᱨ, ᱟᱡᱚ ᱜᱟᱹᱱᱤ ᱨᱮ ᱟᱣᱟᱭ ᱵᱤᱨᱟᱢᱟ ᱰᱩᱵᱤ ᱜᱮᱞ, ᱵᱟᱹᱭᱥᱤᱱᱤ ᱨᱮ ᱟᱣᱟᱭ ᱟᱫᱟᱨ ᱛᱮ, ᱟᱡᱚ ᱨᱮ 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 ᱨᱮ᱾ ᱚᱱᱟ ᱫᱚ ᱜᱟᱹᱭ ᱡᱟᱜᱟᱣ ᱥᱮᱨᱮᱧ ᱨᱮᱱᱟᱜ ᱩᱢ ᱦᱤᱞᱳᱜ ᱨᱮᱱᱟᱜ ᱛᱟᱦᱮᱸ ᱠᱟᱱᱟ᱾ ᱟᱪᱪᱷᱟ᱾ ᱟᱫᱚ ᱵᱚᱸᱜᱟ ᱦᱤᱞᱳᱜ ᱨᱮᱱᱟᱜ ᱵᱚᱱ ᱟᱸᱡᱚᱢᱟ? ᱵᱚᱸᱜᱟ ᱦᱤᱞᱳᱜ᱾ ᱟᱪᱪᱷᱟ᱾ ᱛᱚ ᱵᱚᱸᱜᱟ ᱦᱤᱞᱳᱜ ᱨᱮᱱᱟᱜ ᱢᱤᱫᱴᱮᱡ ᱥᱮᱨᱮᱧ᱾ ᱜᱳᱣᱟᱞᱮ ᱛᱚᱨᱟ ᱠᱷᱟᱞᱟᱝ ᱯᱮᱲ ᱵᱟᱱᱫᱚᱞ ᱥᱩᱨᱤ ᱦᱳ, ᱠᱷᱟᱲᱟ ᱵᱟᱹᱛᱤ ᱫᱩᱫᱚ ᱦᱳ, ᱰᱟᱞᱟ ᱵᱟᱹᱨᱤ ᱟᱲᱤᱥᱟ ᱯᱤᱨᱚ ᱦᱳ ᱯᱤᱨᱚ, ᱦᱟᱹᱥᱤ ᱠᱷᱩᱥᱤ ᱡᱟᱭ ᱦᱤᱵᱟᱹᱭ ᱛᱷᱟᱱᱮ ᱟᱡᱚ ᱨᱮ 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 ᱨᱮ᱾ ᱚᱱᱟ ᱫᱚ ᱵᱚᱸᱜᱟ ᱦᱤᱞᱳᱜ ᱥᱮᱨᱮᱧ᱾ ᱟᱫᱚ ᱠᱷᱩᱱᱴᱟᱹᱣ ᱦᱤᱞᱳᱜ ᱦᱚᱸ ᱢᱮᱱᱟᱜᱼᱟ᱾ ᱵᱟᱞᱮ ᱵᱟᱹᱵᱩ ᱵᱚᱠᱛᱟ ᱠᱤᱨᱤ ᱨᱟᱹᱝᱜᱤᱭᱟᱹ ᱰᱟᱝᱨᱟ ᱛᱨᱟ ᱛᱚ ᱢᱩᱴᱷᱤ ᱵᱷᱟᱹᱨᱤ ᱥᱤᱝ ᱟᱡᱚ ᱭᱳ ᱨᱮ, ᱛᱨᱟ ᱛᱚ ᱢᱩᱴᱷᱤ ᱵᱷᱟᱹᱨᱤ ᱥᱤᱝ ᱟᱡᱚ ᱵᱟᱛᱟ ᱪᱤᱨᱤ ᱪᱤᱨᱤ ᱵᱟᱹᱵᱩ ᱢᱚᱱᱥᱟ ᱡᱚ ᱢᱟᱨᱟᱞᱟᱝ᱾ ᱯᱩᱛᱨᱟ ᱛᱚ ᱨᱟᱠᱷᱟᱞᱤᱭᱟᱹ ᱫᱮᱥᱭᱟ ᱡᱚ, ᱨᱮ ᱨᱮ ᱨᱮ᱾ ᱚᱱᱟ ᱫᱚ ᱠᱷᱩᱱᱴᱟᱹᱣ ᱦᱤᱞᱳᱜ ᱢᱤᱫᱴᱮᱡ ᱥᱮᱨᱮᱧ ᱛᱟᱦᱮᱸ ᱠᱟᱱᱟ᱾ ᱟᱨ ᱢᱤᱫᱴᱮᱡ ᱵᱚᱱ ᱟᱸᱡᱚᱢᱟ᱾ ᱠᱟᱦᱟᱸ ᱵᱟᱹᱵᱩ ᱯᱟᱣᱟᱞᱟᱝ ᱰᱟᱹᱱᱰᱤ ᱠᱟ ᱵᱟᱹᱥᱤ ᱦᱳ, ᱠᱟᱦᱟᱸ ᱵᱟᱹᱵᱩ ᱯᱟᱣᱟᱞᱟᱝ ᱯᱟᱴᱠᱟ ᱞᱟᱹᱣᱲᱤ ᱦᱳ, ᱠᱟᱦᱟᱸ ᱵᱟᱹᱵᱩ ᱯᱟᱣᱞᱮ ᱫᱷᱤᱱᱩ ᱜᱟᱹᱭᱟ ᱡᱚ ᱭᱳ ᱨᱮ, ᱠᱟᱦᱟᱸ ᱵᱟᱹᱵᱩ ᱯᱟᱣᱞᱮ ᱫᱷᱤᱱᱩ ᱜᱟᱹᱭᱟ ᱡᱚ, ᱵᱷᱟᱥᱟ ᱵᱩᱫᱟᱹ ᱯᱟᱣᱟᱞᱟᱝ ᱰᱟᱹᱱᱰᱤ ᱠᱟ ᱵᱟᱹᱥᱤ ᱦᱳ, ᱵᱤᱨᱡᱩ ᱵᱚᱱᱮ ᱯᱟᱣᱟᱞᱟᱝ ᱯᱟᱴᱠᱟ ᱞᱟᱹᱣᱲᱤ ᱦᱳ, ᱢᱟᱦᱟᱫᱮᱵ ᱯᱮ ᱯᱟᱣᱞᱮ ᱫᱷᱤᱱᱩ ᱜᱟᱹᱭᱟ ᱡᱚ, ᱨᱮ ᱨᱮ ᱨᱮ᱾ ᱵᱚᱞᱮ ᱜᱟᱹᱭ ᱡᱟᱜᱟᱣ ᱥᱮᱨᱮᱧ ᱫᱚ ᱟᱭᱢᱟ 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 ᱜᱮ ᱢᱮᱱᱟᱜ ᱛᱟᱵᱚᱱᱟ᱾ ᱩᱢ ᱦᱤᱞᱳᱜ ᱨᱮᱱᱟᱜ ᱟᱭᱢᱟ ᱢᱮᱱᱟᱜᱼᱟ, ᱟᱨ ᱵᱚᱸᱜᱟᱜ ᱦᱤᱞᱳᱜ ᱨᱮᱱᱟᱜ, ᱠᱷᱩᱱᱴᱟᱹᱣ ᱦᱤᱞᱳᱜ ᱨᱮᱱᱟᱜ ᱟᱭᱢᱟ ᱟᱭᱢᱟ ᱢᱮᱱᱟᱜᱼᱟ᱾ ᱟᱫᱚ ᱡᱚᱛᱚ ᱫᱚ ᱟᱹᱰᱤ ᱰᱷᱮᱨ ᱥᱮᱨᱮᱧ ᱦᱩᱭᱩᱜᱼᱟ, ᱚᱱᱟᱛᱮ ᱤᱱᱟᱹᱜ ᱰᱷᱮᱨ ᱫᱚ ᱵᱟᱵᱚᱱ ᱥᱮᱨᱮᱧᱟ᱾ ᱟᱫᱚ ᱠᱷᱟᱴᱚ ᱠᱷᱟᱴᱚ ᱛᱮᱜᱮ ᱢᱤᱢᱤᱫ ᱜᱚᱴᱮᱡ ᱵᱟᱨ ᱵᱟᱨ ᱜᱚᱴᱮᱡ ᱵᱚᱱ ᱟᱸᱡᱚᱢ ᱠᱮᱫᱟ᱾ ᱟᱫᱚ ᱥᱩᱵᱷᱟᱥ ᱵᱟᱹᱵᱩ, ᱱᱚᱣᱟ ᱟᱢ ᱴᱷᱮᱱ ᱱᱮᱦᱚᱨ ᱛᱟᱦᱮᱱᱟ, ᱵᱚᱞᱮ ᱪᱮᱫ ᱞᱮᱠᱟ ᱵᱚᱞᱮ ᱠᱚ ᱢᱮᱱᱟ ᱟᱲᱟᱝ ᱛᱮᱜᱮ ᱮᱦᱚᱵ ᱞᱮᱱᱟ, ᱟᱫᱚ ᱚᱱᱟ ᱟᱲᱟᱝ ᱦᱚᱸᱢ ᱟᱸᱡᱚᱢ ᱦᱚᱪᱚ ᱞᱮᱵᱚᱱ ᱠᱷᱟᱱ ᱟᱪᱪᱷᱟ, ᱟᱪᱪᱷᱟ᱾ ᱟᱹᱰᱤ ᱢᱚᱡᱽ ᱦᱩᱭ ᱠᱚᱜᱼᱟ᱾ ᱛᱩᱢᱫᱟᱜ ᱨᱩ ᱵᱟᱝ? ᱦᱮᱸ᱾ ᱪᱚᱞᱚ᱾ ᱜᱟᱹᱭ ᱡᱟᱜᱟᱣ ᱨᱩ ᱦᱚᱸ ᱢᱤᱫ ᱯᱨᱚᱠᱟᱨ ᱨᱮᱱᱟᱜ ᱫᱚ ᱵᱟᱹᱱᱩᱜᱼᱟ, ᱟᱭᱢᱟ ᱯᱨᱚᱠᱟᱨ ᱨᱮᱱᱟᱜ ᱢᱮᱱᱟᱜᱼᱟ᱾ ᱟᱨ ᱡᱟᱭᱜᱟ ᱡᱟᱭᱜᱟ ᱛᱮᱫᱚ ᱡᱩᱫᱟᱹ ᱦᱚᱸᱠᱚ ᱨᱩᱭ ᱜᱮᱭᱟ, ᱟᱞᱟᱜᱽ, ᱡᱮᱭᱥᱮ ᱠᱤ ᱥᱟᱺᱜᱤᱧ ᱧᱚᱜ ᱮᱢ ᱪᱟᱞᱟᱜ ᱠᱷᱟᱡ ᱚᱱᱛᱮᱱ ᱠᱚ ᱛᱷᱚᱲᱟ ᱡᱩᱫᱟᱹ, ᱟᱵᱚ ᱛᱷᱚᱲᱟ ᱡᱩᱫᱟᱹ, ᱚᱱᱛᱮᱱᱟᱜ ᱤᱧ ᱟᱸᱡᱚᱢ ᱠᱟᱫᱟ ᱡᱩᱫᱟᱹ ᱜᱮ᱾ ᱟᱫᱚ ᱡᱟᱦᱟᱸ ᱤᱧ ᱵᱟᱲᱟᱭᱟ ᱛᱚ ᱤᱱᱟᱹᱜᱤᱧ ᱟᱸᱡᱚᱢ ᱵᱚᱱ ᱠᱟᱱᱟ᱾ ᱦᱮᱸ, ᱮᱱᱛᱮᱫ ᱢᱮᱱ ᱠᱟᱣᱫᱟ ᱠᱚ ᱵᱚᱞᱮ, ᱠᱳᱥ ᱠᱳᱥ ᱢᱮ ᱵᱚᱫᱞᱮ ᱯᱟᱱᱤ, ᱥᱟᱛ ᱠᱳᱥ ᱢᱮ ᱵᱚᱫᱞᱮ ᱣᱟᱱᱤ᱾ ᱟᱭᱢᱟ ᱞᱮᱠᱟ ᱵᱚᱞᱮ ᱱᱚᱸᱰᱮ ᱠᱷᱚᱡ ᱵᱳᱣᱟᱲᱤ ᱥᱮᱫ ᱮᱢ ᱪᱟᱞᱟᱜᱼᱟ ᱛᱚ ᱫᱟᱜ ᱡᱩᱫᱟᱹ ᱞᱮᱠᱟᱢ ᱧᱟᱢᱟ᱾ ᱚᱱᱠᱟ ᱜᱮ ᱱᱚᱸᱰᱮ ᱠᱷᱚᱡ ᱵᱟᱝᱜᱟᱞ ᱥᱮᱱᱟᱜ ᱠᱟᱞᱪᱟᱨ ᱛᱷᱚᱲᱟ ᱜᱟᱱ ᱱᱟᱥᱮᱭᱟᱜ ᱣᱟᱱᱤ ᱦᱚᱸ ᱵᱚᱫᱚᱞᱚᱜᱼᱟ᱾ ᱛᱚ ᱚᱱᱟ ᱠᱟᱱᱟ᱾ ᱛᱚ ᱪᱚᱞᱤᱭᱮ ᱥᱩᱵᱷᱟᱥ ᱵᱟᱹᱵᱩ, ᱟᱢ ᱱᱤᱭᱟᱹ ᱥᱟᱱᱛᱷᱟᱞ ᱯᱟᱨᱜᱟᱱᱟ ᱜᱚᱰᱰᱟ ᱡᱮᱞᱟ ᱨᱮᱭᱟᱜ ᱟᱢ ᱞᱟᱹᱭ ᱟᱸᱡᱚᱢ ᱟᱞᱮ ᱢᱮ᱾ ᱴᱷᱤᱠ ᱜᱮᱭᱟ᱾ ᱯᱮ ᱡᱟᱭᱜᱟ ᱨᱩ ᱛᱟᱦᱮᱸ ᱠᱟᱱᱟ ᱱᱚᱣᱟ ᱫᱚ᱾ ᱟᱪᱪᱷᱟ, ᱟᱪᱪᱷᱟ᱾ ᱟᱫᱚ ᱱᱚᱣᱟ ᱫᱚ ᱛᱤᱱ ᱡᱚᱠᱷᱮᱡ ᱵᱚᱞᱮ ᱥᱮᱨᱮᱧ ᱡᱚᱠᱷᱮᱡ ᱥᱮ ᱛᱤᱱ ᱡᱚᱠᱷᱮᱡ ᱠᱚ ᱨᱩᱭᱟ ᱱᱚᱝᱠᱟ ᱫᱚ? ᱡᱟᱦᱟᱸ ᱮᱦᱚᱵ ᱨᱮᱵᱚᱱ ᱟᱸᱡᱚᱢ ᱠᱮᱫᱟ᱾ ᱟᱪᱪᱷᱟ᱾ ᱟᱪᱪᱷᱟ, ᱚᱱᱟ ᱱᱟᱥᱮᱧ ᱫᱤᱥᱟᱹ ᱵᱚᱱ ᱠᱟᱹᱱᱟᱹᱧ᱾ ᱱᱚᱜᱼᱚ ᱱᱚᱣᱟ ᱨᱩ ᱫᱚ ᱡᱮᱥᱮ ᱢᱤᱫ ᱚᱲᱟᱜ ᱠᱷᱚᱱ ᱫᱚᱥᱟᱨ ᱚᱲᱟᱜ ᱵᱚᱱ ᱪᱟᱞᱟᱜ ᱠᱟᱱᱟ᱾ ᱟᱪᱪᱷᱟ᱾ ᱟᱫᱚ ᱚᱱᱟ ᱨᱮᱱᱟᱜ ᱨᱩ ᱠᱟᱱᱟ ᱱᱚᱣᱟ ᱫᱚ᱾ ᱫᱟᱝ ᱛᱟ ᱯᱷᱤᱫᱤᱲ ᱯᱷᱮ ᱯᱷᱮᱫᱟᱝ ᱯᱷᱮᱛᱟᱝ ᱯᱷᱤᱫᱤᱲ ᱯᱷᱮ ᱯᱷᱮᱫᱟᱝ, ᱱᱚᱝᱠᱟ ᱜᱮ ᱨᱩ ᱤᱫᱤᱜᱼᱟ᱾ ᱟᱪᱪᱷᱟ, ᱟᱪᱪᱷᱟ᱾ ᱟᱫᱚ ᱢᱤᱫ ᱚᱲᱟᱜ ᱠᱷᱚᱱ ᱡᱮᱥᱮ ᱠᱤ ᱛᱷᱚᱲᱟ ᱜᱟᱱ ᱥᱟᱺᱜᱤᱧ ᱧᱚᱜ ᱨᱮ ᱢᱮᱱᱟᱜ ᱠᱷᱟᱡ ᱫᱚ ᱛᱷᱤᱨ ᱠᱟᱛᱮ ᱢᱟ ᱵᱟᱢ ᱪᱟᱞᱟᱜᱼᱟ, ᱛᱷᱚᱲᱟ ᱜᱟᱱ ᱫᱚᱢ ᱨᱩ ᱤᱫᱤᱭᱟ᱾ ᱟᱫᱚ ᱚᱱᱟ ᱨᱩ ᱛᱟᱦᱮᱸ ᱠᱟᱱᱟ᱾ ᱟᱫᱚ ᱚᱱᱟ ᱠᱷᱚᱡ ᱫᱚ ᱤᱱᱟᱹ ᱛᱟᱭᱱᱚᱢ ᱢᱟᱱᱮ ᱜᱟᱹᱭ ᱡᱟᱜᱟᱣ ᱨᱮᱵᱚᱱ ᱵᱚᱫᱚᱞ ᱠᱮᱫᱟ᱾ ᱫᱟᱝ ᱫᱟᱹᱦᱩᱜ ᱯᱷᱮᱫᱟ ᱫᱟᱹᱦᱩᱜ ᱵᱚᱱ ᱮᱦᱚᱵ ᱠᱮᱫᱟ᱾ ᱚᱱᱮ ᱚᱱᱟ ᱫᱚ ᱟᱫᱚ ᱜᱟᱹᱭ ᱡᱟᱜᱟᱣ ᱥᱮᱨᱮᱧ ᱞᱟᱦᱟ ᱨᱮᱱᱟᱜ ᱨᱩ ᱠᱟᱱᱟ ᱚᱱᱟ ᱫᱚ᱾ ᱟᱫᱚ ᱡᱚᱵ ᱚᱱᱮ ᱵᱚᱞᱮ ᱥᱮᱨᱮᱧ ᱛᱮ ᱚᱠᱚᱭ ᱦᱚᱲ ᱛᱩᱢᱫᱟᱜ ᱴᱟᱢᱟᱠ ᱨᱮᱭᱟᱜ ᱛᱤᱥ ᱦᱚᱸ ᱵᱟᱭ ᱟᱸᱡᱚᱢ ᱠᱟᱫᱟ ᱟᱲᱟᱝ, ᱟᱫᱚ ᱩᱱᱤ ᱦᱚᱲ ᱫᱚ ᱵᱟᱭ ᱵᱩᱡᱷᱟᱹᱣᱟ᱾ ᱟᱫᱚ ᱛᱷᱚᱲᱟ ᱢᱚᱪᱟ ᱛᱮᱦᱚᱸᱢ ᱞᱟᱹᱭ ᱟᱵᱚᱱ ᱞᱮᱠᱷᱟᱡ ᱵᱚᱞᱮ ᱥᱮᱨᱮᱧ ᱡᱚᱠᱷᱮᱡ ᱫᱚ ᱪᱮᱫ ᱞᱮᱠᱟ ᱠᱚ ᱨᱩᱭᱟ, ᱡᱚ ᱮᱦᱚᱵ ᱥᱮᱨᱮᱧ ᱵᱚᱞᱮ ᱢᱟᱱ ᱞᱤᱭᱟ ᱡᱮᱥᱮ ᱪᱟᱞᱟᱜ ᱠᱟᱱᱟ, ᱩᱱ ᱡᱚᱠᱷᱮᱡ ᱪᱮᱫ ᱞᱮᱠᱟ, ᱟᱫᱚ ᱚᱱᱟ ᱢᱚᱪᱟ ᱛᱮ ᱛᱷᱚᱲᱟ ᱞᱟᱹᱭ ᱟᱸᱡᱚᱢ ᱟᱵᱚᱱ ᱢᱮ, ᱪᱮᱫ ᱞᱮᱠᱟ ᱟᱣᱟᱡᱚᱜᱼᱟ ᱱᱚᱣᱟ ᱨᱮᱭᱟᱜ ᱟᱲᱟᱝ, ᱪᱮᱫ ᱞᱮᱠᱟ ᱟᱲᱟᱝᱚᱜᱼᱟ? ᱟᱪᱪᱷᱟ᱾ ᱮᱦᱚᱵ ᱨᱮ ᱚᱱᱟ ᱵᱚᱱ ᱤᱭᱟᱹ ᱠᱮᱫ, ᱚᱱᱟ ᱢᱟᱱᱮᱧ ᱞᱟᱹᱭᱟᱫ ᱵᱚᱱ, ᱫᱟᱝ ᱛᱟ ᱯᱷᱤᱫᱤᱲ ᱯᱷᱮ ᱯᱷᱮᱫᱟᱝ ᱯᱷᱮᱛᱟᱝ ᱯᱷᱤᱫᱤᱲ, ᱚᱱᱟ ᱢᱟ ᱦᱩᱭᱱᱟ᱾ ᱤᱱᱟᱹ ᱛᱟᱭᱱᱚᱢ ᱵᱚᱫᱚᱞᱚᱜᱼᱟ ᱦᱟᱱᱟ ᱨᱮ, ᱫᱟᱝ ᱫᱟᱹᱦᱩᱜ ᱯᱷᱮᱫᱟ ᱫᱟᱹᱦᱩᱜ ᱫᱟᱝ ᱛᱟᱝ ᱦᱮ ᱛᱟᱝ ᱦᱮ ᱛᱟᱝ ᱫᱟᱜ ᱛᱟᱝ ᱫᱟᱜ ᱛᱤᱲᱤ ᱦᱮ ᱛᱟᱝ ᱛᱤᱲ ᱫᱟᱝ ᱛᱤᱲ ᱯᱷᱮᱫᱟ ᱫᱟ ᱛᱟ ᱯᱷᱮᱫᱟ ᱛᱤᱲ ᱫᱟᱝ ᱦᱮ ᱛᱟᱝ ᱫᱟᱜ ᱛᱟᱝ ᱦᱮ ᱛᱟᱝ ᱛᱤᱲ ᱫᱟᱝ ᱦᱮ ᱛᱟᱝ ᱫᱟᱜ ᱛᱟᱝ ᱦᱮ ᱛᱟᱝ ᱫᱟᱜ ᱛᱟᱝ ᱛᱤᱲ ᱡᱷᱟᱱᱰᱚᱵ ᱛᱤᱲ ᱡᱷᱟᱱᱰᱚᱵ ᱫᱟᱝ ᱫᱟᱝ ᱛᱟᱝ ᱦᱮ ᱛᱟᱝ ᱦᱮ ᱛᱟᱝ ᱫᱟᱜ ᱛᱟᱝ ᱫᱟᱜ ᱛᱤᱲᱤ ᱛᱤᱲᱤ ᱫᱟᱜ ᱛᱤᱲᱤ ᱫᱟᱝ ᱫᱟᱜ ᱛᱤᱲᱤ ᱫᱟᱲᱟᱭ᱾ ᱜᱟᱹᱭ ᱡᱟᱜᱟᱣ ᱨᱩ, ᱱᱚᱣᱟ ᱫᱚ ᱥᱮᱨᱮᱧ ᱞᱟᱦᱟ ᱨᱮᱭᱟᱜ ᱨᱩ᱾ ᱛᱚ ᱪᱚᱞᱤᱭᱮ, ᱱᱚᱜᱼᱚᱭ ᱟᱹᱰᱤ ᱢᱚᱡᱽ ᱟᱵᱚᱣᱟᱜ ᱡᱚ ᱠᱟᱞᱪᱟᱨ ᱠᱟᱱᱟ, ᱱᱚᱣᱟ ᱨᱮᱦᱚᱸ ᱢᱤᱢᱤᱫ ᱦᱤᱥᱟᱹ ᱨᱮ, ᱢᱤᱢᱤᱫ ᱥᱚᱵᱫ ᱥᱚᱵᱫ ᱨᱮ ᱢᱟᱱᱮ ᱢᱮᱱᱟᱜᱼᱟ᱾ ᱥᱤᱨᱤᱯ ᱱᱚᱣᱟ ᱵᱚᱱ ᱟᱸᱡᱚᱢ ᱠᱮᱫᱟ, ᱨᱩ ᱱᱚᱝᱠᱟ ᱠᱟᱱᱟ, ᱦᱟᱱᱠᱟ ᱠᱟᱱᱟ, ᱚᱱᱟ ᱛᱮᱫᱚ ᱠᱳᱭ ᱵᱟᱹᱲᱤᱡ ᱵᱟᱛ ᱵᱟᱝ ᱠᱟᱱᱟ, ᱱᱚᱣᱟ ᱨᱮ ᱢᱟᱱᱮ ᱢᱮᱱᱟᱜᱼᱟ᱾ ᱢᱟᱱᱮ ᱢᱮᱱᱟᱜᱼᱟ᱾ ᱞᱟᱦᱟ ᱨᱮᱵᱚᱱ ᱟᱸᱡᱚᱢ ᱠᱮᱫᱟ ᱵᱚᱞᱮ ᱚᱱᱟ ᱪᱮᱫ ᱵᱚᱞᱮ? ᱦᱚᱨ ᱨᱮ ᱪᱟᱞᱟᱜ ᱨᱮᱭᱟᱜ ᱨᱩ, ᱜᱟᱹᱭ ᱡᱟᱜᱟᱣ ᱨᱩ ᱜᱮ᱾ ᱦᱮᱸ, ᱦᱮᱸ᱾ ᱛᱚ ᱜᱟᱹᱭ ᱡᱟᱜᱟᱣ ᱢᱤᱫᱴᱮᱱ ᱥᱮᱨᱮᱧ ᱵᱚᱱ ᱟᱸᱡᱚᱢᱟ, ᱚᱱᱟ ᱥᱟᱶᱛᱮ ᱨᱩ ᱦᱚᱸᱵᱚᱱ ᱨᱩᱭᱟ᱾ ᱦᱟᱨᱟᱦᱤ ᱨᱮ ᱨᱮ ᱨᱮ, ᱦᱟᱨᱟᱦᱤ ᱨᱮ ᱨᱮ ᱨᱮ, ᱦᱟᱨᱟᱦᱤ ᱨᱮ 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 ᱨᱮ, ᱟᱡᱚ ᱨᱮ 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 ᱨᱮ᱾ ᱟᱫᱚ ᱥᱮᱨᱮᱧ ᱟᱠᱚ᱾ ᱜᱟᱹᱱᱤ ᱨᱮ ᱪᱟᱨᱟᱭ ᱠᱟᱹᱥᱤᱢᱟ ᱴᱟᱺᱰᱤ ᱨᱮ, ᱵᱟᱹᱭᱥᱤᱱᱤ ᱨᱮ ᱪᱟᱨᱟᱭ ᱜᱟᱸᱜᱟ ᱯᱟᱨ ᱟᱡᱚ ᱭᱳ ᱨᱮ, ᱵᱟᱹᱭᱥᱤᱱᱤ ᱨᱮ ᱪᱟᱨᱟᱭ ᱜᱟᱸᱜᱟ ᱯᱟᱨ ᱟᱡᱚ, ᱜᱟᱹᱱᱤ ᱨᱮ ᱭᱟᱣᱟᱭ ᱵᱤᱨᱟᱢᱟ ᱰᱩᱵᱤ ᱜᱮᱞ, ᱵᱟᱹᱭᱥᱤᱱᱤ ᱨᱮ ᱭᱟᱣᱟᱭ ᱟᱫᱷᱟᱨ ᱛᱮ ᱟᱡᱚ ᱨᱮ ᱨᱮ ᱨᱮ᱾ ᱟᱫᱚ ᱥᱮᱨᱮᱧ ᱠᱮᱫᱟ ᱠᱚ, ᱟᱫᱚ ᱥᱮᱨᱮᱧ ᱛᱟᱭᱱᱚᱢ ᱠᱚ ᱨᱩᱭᱟ ᱱᱚᱝᱠᱟ᱾ ᱱᱚᱣᱟ ᱫᱚ ᱨᱩ ᱛᱟᱦᱮᱸ ᱠᱟᱱᱟ, ᱥᱮᱨᱮᱧ ᱢᱩᱪᱟᱹᱫ ᱠᱟᱛᱮ ᱨᱮᱱᱟᱜ ᱨᱩ᱾ ᱢᱮᱱᱟᱠᱚ ᱵᱚᱞᱮ ᱡᱟᱦᱟᱱᱟᱜ ᱜᱮᱢ ᱮᱦᱚᱵ ᱠᱮᱫ ᱠᱷᱟᱡ ᱚᱱᱟ ᱢᱩᱪᱟᱹᱫ ᱞᱟᱹᱜᱤᱫ, ᱛᱚ ᱚᱱᱟ ᱢᱩᱪᱟᱹᱫ ᱨᱮᱢᱟ ᱫᱩᱨᱩᱢ ᱡᱟᱜ ᱠᱚ ᱤᱭᱟᱹᱭᱟ, ᱵᱟᱝ? ᱟᱪᱪᱷᱟ᱾ ᱟᱫᱚ ᱢᱟ ᱢᱤᱫᱴᱮᱡ ᱫᱩᱨᱩᱢ ᱡᱟᱜ ᱦᱚᱸ ᱟᱸᱡᱚᱢ ᱦᱚᱪᱚ ᱵᱚᱱ ᱢᱮ᱾ ᱫᱩᱨᱩᱢ ᱡᱟᱜ ᱦᱟᱝ? ᱫᱩᱨᱩᱢ ᱡᱟᱜ ᱨᱩ᱾ ᱥᱮᱨᱮᱧ ᱫᱚ ᱱᱟᱦᱟᱜ ᱵᱟᱹᱧ ᱥᱮᱨᱮᱧ ᱛᱟᱵᱚᱱᱟ᱾ ᱟᱪᱪᱷᱟ᱾ ᱠᱷᱟᱹᱞᱤ ᱨᱩ ᱜᱮ, ᱪᱮᱫᱟᱜ ᱥᱮ ᱥᱮᱨᱮᱧ ᱫᱚ ᱱᱟᱦᱟᱜ ᱵᱟᱹᱧ ᱫᱟᱲᱮᱭᱟᱜᱼᱟ᱾ ᱟᱪᱪᱷᱟ᱾ ᱠᱷᱟᱹᱞᱤ ᱨᱩ ᱢᱚᱛᱚ᱾ ᱟᱪᱪᱷᱟ, ᱟᱪᱪᱷᱟ᱾ ᱟᱫᱚ ᱱᱚᱣᱟ ᱫᱚ ᱱᱚᱜᱼᱚᱭ ᱫᱩᱨᱩᱢ ᱡᱟᱜ ᱦᱩᱭᱱᱟ᱾ ᱫᱩᱨᱩᱢ ᱡᱟᱜ ᱨᱮᱱᱟᱜ ᱪᱚᱲᱟᱝ ᱪᱚᱴᱠᱟᱨ, ᱡᱟᱦᱟᱸ ᱫᱚ ᱥᱮᱨᱮᱧ ᱞᱟᱦᱟ ᱨᱮᱠᱚ ᱥᱮᱨᱮᱧ ᱟᱪᱚ ᱠᱚ ᱞᱟᱹᱜᱤᱫ ᱠᱚ ᱨᱩᱭᱟ᱾ ᱟᱪᱪᱷᱟ, ᱟᱪᱪᱷᱟ᱾ ᱱᱚᱣᱟᱢ ᱥᱮᱨᱮᱧ ᱞᱮᱠᱷᱟᱡ ᱫᱚ ᱱᱟᱪᱚᱱᱤᱭᱟᱹ ᱦᱚᱸᱭ ᱵᱩᱡᱷᱟᱹᱣᱟ ᱵᱚᱞᱮ ᱥᱮᱨᱮᱧ ᱦᱚᱪᱚᱭᱮᱫᱤᱧ ᱠᱟᱱᱟᱭ᱾ ᱟᱪᱪᱷᱟ, ᱟᱪᱪᱷᱟ᱾ ᱟᱫᱚ ᱱᱚᱣᱟᱢ ᱨᱩᱭ ᱞᱮᱠᱷᱟᱡ ᱟᱫᱚ ᱥᱮᱨᱮᱧ ᱠᱮᱫ ᱜᱮ, ᱟᱫᱚ ᱨᱩ ᱟᱫᱚ ᱚᱱᱛᱮ ᱫᱚ ᱮᱦᱚᱵᱚᱜᱼᱟ ᱱᱟᱦᱟᱜ᱾ ᱥᱮᱨᱮᱧ ᱠᱮᱫ ᱜᱮ ᱟᱫᱚ ᱨᱩᱭᱟᱢ᱾ ᱟᱪᱪᱷᱟ᱾ ᱫᱩᱨᱩᱢ ᱡᱟᱜ ᱨᱩ ᱛᱟᱦᱮᱱᱟ ᱠᱷᱟᱴᱚ ᱛᱮ᱾ ᱟᱪᱪᱷᱟ, ᱟᱪᱪᱷᱟ᱾ ᱛᱚ ᱱᱚᱜᱼᱚᱭ ᱱᱚᱣᱟ ᱫᱩᱨᱩᱢ ᱡᱟᱜ ᱦᱚᱸᱵᱚᱱ ᱟᱸᱡᱚᱢ ᱠᱮᱫ᱾ ᱟᱫᱚ ᱱᱚᱜᱼᱚᱭ ᱱᱚᱰᱮ ᱜᱮ ᱫᱩᱨᱩᱢ ᱡᱟᱜ ᱥᱮᱨᱮᱧ ᱢᱩᱪᱟᱹᱫ ᱥᱟᱶ ᱛᱮᱜᱮ ᱡᱚᱛᱚ ᱧᱮᱧᱮᱞ ᱯᱮᱲᱟ ᱠᱚ ᱟᱯᱮ ᱱᱚᱜᱼᱚᱭ ᱠᱟᱛᱷᱟ ᱦᱚᱸᱵᱚᱱ ᱫᱩᱨᱩᱢ ᱡᱟᱜᱟ, ᱵᱷᱤᱰᱤᱭᱳ ᱦᱚᱸᱵᱚᱱ ᱫᱩᱨᱩᱢ ᱡᱟᱜᱟ᱾ ᱟᱨ ᱟᱫᱚ ᱢᱩᱪᱟᱹᱫ ᱨᱮ ᱱᱚᱰᱮ ᱥᱩᱵᱷᱟᱥ ᱢᱮᱱᱟᱭᱟ ᱟᱨ ᱟᱵᱚᱨᱮᱱ ᱵᱟᱵᱟ ᱥᱩᱵᱷᱟᱥ ᱟᱡ ᱵᱟᱵᱟ ᱦᱚᱸ ᱢᱮᱱᱟᱭᱟ᱾ ᱛᱚ ᱪᱟᱞᱤᱭᱮ ᱥᱩᱵᱷᱟᱥ ᱴᱷᱮᱡ ᱠᱷᱚᱡ ᱢᱤᱫ ᱵᱟᱨ ᱠᱟᱛᱷᱟ ᱵᱚᱱ ᱟᱸᱡᱚᱢᱟ, ᱩᱱᱤᱭᱟᱜ ᱯᱚᱨᱤᱪᱚᱭ, ᱢᱮᱛᱟᱜ ᱢᱮ ᱩᱯᱨᱩᱢ᱾ ᱟᱨ ᱱᱩᱭᱟᱜ ᱡᱚ ᱤᱭᱩᱴᱩᱵᱽ ᱪᱮᱱᱮᱞ ᱢᱮᱱᱟᱜ ᱛᱟᱭᱟ ᱥᱩᱵᱷᱟᱥ ᱛᱩᱢᱫᱟᱜ ᱞᱟᱵᱷᱟᱨ, ᱚᱱᱟᱛᱮ ᱱᱤᱱᱟᱹᱜ ᱫᱚ ᱟᱴᱠᱟᱨ ᱮᱱᱟ ᱵᱚᱞᱮ ᱱᱩᱭ ᱫᱚ ᱛᱩᱢᱫᱟᱜ ᱦᱚᱸ ᱯᱟᱥᱮᱡ ᱮ ᱠᱳᱪᱤᱝ ᱦᱚᱸᱭ ᱠᱳᱪᱤᱝ ᱫᱟᱲᱮᱭᱟᱢᱟ, ᱞᱟᱹᱭ ᱦᱚᱸᱭ ᱞᱟᱹᱭ ᱫᱟᱲᱮᱭᱟᱢᱟ᱾ ᱟᱫᱚ ᱟᱨ ᱚᱱᱞᱟᱭᱤᱱ ᱡᱩᱫᱤ ᱥᱟᱺᱜᱤᱧ ᱠᱷᱚᱡ ᱪᱮᱫ ᱯᱮ ᱥᱟᱱᱟᱭᱮᱫ ᱯᱮ ᱠᱷᱟᱡ, ᱛᱚ ᱥᱩᱵᱷᱟᱥ ᱛᱩᱢᱫᱟᱜ ᱞᱟᱵᱷᱟᱨ ᱤᱭᱩᱴᱩᱵᱽ ᱪᱮᱱᱮᱞ ᱥᱟᱵᱥᱠᱨᱟᱭᱤᱵ ᱯᱮ᱾ ᱮᱱᱛᱮᱫ ᱟᱵᱚᱣᱟᱜ ᱠᱟᱞᱪᱟᱨ ᱟᱫᱚᱜ ᱠᱟᱱᱟ, ᱟᱨ ᱠᱟᱞᱪᱟᱨ ᱨᱮᱱ ᱜᱩᱨᱩ ᱟᱵᱚᱨᱮᱱ ᱥᱩᱵᱷᱟᱥ ᱵᱟᱹᱵᱩ᱾ ᱛᱚ ᱢᱟ ᱛᱷᱚᱲᱟ ᱜᱟᱱ ᱟᱢᱟᱜ ᱩᱯᱨᱩᱢ ᱞᱟᱹᱭ ᱛᱟᱵᱚᱱ ᱢᱮ᱾ ᱮᱱᱛᱮᱫ ᱟᱢ ᱢᱟ ᱠᱷᱩᱫ ᱯᱚᱨᱤᱪᱚᱭ ᱨᱮᱱ ᱢᱩᱢᱛᱟᱡᱽ ᱮᱢ ᱵᱟᱝ ᱠᱟᱱᱟ, ᱮᱱᱦᱚᱸ ᱤᱧᱟᱹᱜ ᱪᱮᱱᱮᱞ ᱨᱮ ᱟᱢ ᱵᱚᱞᱮ ᱥᱚᱢᱚᱭᱮᱢ ᱮᱢ ᱠᱮᱫᱟ, ᱟᱨ ᱤᱧᱟᱹᱜ ᱪᱮᱱᱮᱞ ᱨᱮ ᱟᱢ ᱨᱚᱲ ᱠᱟᱛᱮ ᱵᱚᱞᱮ ᱟᱢᱟᱜ ᱤᱭᱩᱴᱩᱵᱽ ᱪᱮᱱᱮᱞ ᱞᱟᱹᱭ ᱛᱟᱢ ᱟᱨ ᱟᱢᱟᱜ ᱩᱯᱨᱩᱢ ᱦᱚᱸ ᱞᱟᱹᱭ ᱢᱮ᱾ ᱡᱚᱦᱟᱨ ᱜᱮ᱾ ᱤᱧᱟᱹᱜ ᱧᱩᱛᱩᱢ ᱥᱩᱵᱷᱟᱥ ᱢᱩᱨᱢᱩ ᱟᱨ ᱱᱚᱰᱮ ᱤᱭᱩᱴᱩᱵᱟᱨ ᱢᱮᱱᱟᱜ ᱠᱤᱱᱟ ᱢᱟᱹᱡᱷᱤ ᱯᱟᱨᱜᱟᱱᱟ ᱵᱟᱹᱭᱥᱤ ᱟᱨ ᱚᱱᱛᱚᱨ ᱟᱹᱨᱥᱤ᱾ ᱚᱱᱛᱚᱨ ᱟᱹᱨᱥᱤ᱾ ᱛᱚ ᱵᱟᱱᱟᱨ ᱤᱭᱩᱴᱩᱵᱽ ᱤᱧ ᱥᱮᱫ ᱠᱷᱚᱱ ᱟᱭᱢᱟ ᱟᱭᱢᱟ ᱥᱟᱨᱦᱟᱣ ᱤᱧ ᱪᱟᱞ ᱟᱹᱠᱤᱱᱟ᱾ ᱤᱧᱟᱹᱜ ᱠᱟᱛᱷᱟ ᱯᱟᱥᱱᱟᱣ ᱞᱟᱹᱜᱤᱫ ᱟᱹᱠᱤᱱ ᱱᱚᱰᱮ ᱠᱤᱱ ᱦᱮᱡ ᱥᱮᱴᱮᱨ ᱮᱱᱟ, ᱚᱱᱟ ᱞᱟᱹᱜᱤᱫ ᱤᱧ ᱥᱮᱫ ᱠᱷᱚᱱ ᱟᱭᱢᱟ ᱟᱭᱢᱟ ᱥᱟᱨᱦᱟᱣ᱾ ᱟᱨ ᱤᱧ ᱫᱚ ᱥᱩᱵᱷᱟᱥ ᱛᱩᱢᱫᱟᱜ ᱞᱟᱵᱟᱨ ᱤᱭᱩᱴᱩᱵᱽ ᱪᱮᱱᱮᱞ ᱧᱩᱛᱩᱢ ᱛᱮ ᱢᱤᱫᱴᱮᱱ ᱤᱭᱩᱴᱩᱵᱽ ᱪᱮᱱᱮᱞ ᱤᱧ ᱪᱟᱞᱟᱣ ᱮᱫᱟ᱾ ᱚᱱᱟ ᱨᱮᱫᱚ ᱟᱭᱢᱟ ᱞᱮᱠᱟᱱ ᱟᱵᱚᱣᱟᱜ ᱥᱟᱱᱛᱟᱞᱤ, ᱟᱵᱚ ᱦᱚᱲ ᱦᱚᱯᱚᱱᱟᱜ ᱟᱹᱨᱤᱪᱟᱹᱞᱤ ᱨᱤᱞᱮᱴᱮᱰ ᱵᱷᱤᱰᱤᱭᱳ ᱤᱧ ᱟᱯᱞᱳᱰ ᱮᱫᱟ᱾ ᱡᱮᱭᱥᱮ ᱠᱤ ᱜᱟᱹᱭ ᱡᱟᱜᱟᱣ ᱨᱩ ᱥᱮᱨᱮᱧ, ᱵᱟᱦᱟ, ᱠᱟᱨᱟᱢ, ᱵᱷᱤᱱᱥᱟᱨᱟ, ᱨᱤᱸᱡᱟᱹ, ᱢᱟᱛᱣᱟᱨ, ᱱᱚᱣᱟ ᱠᱚ ᱨᱮᱭᱟᱜ ᱨᱩ, ᱥᱮ ᱱᱚᱣᱟ ᱠᱚ ᱨᱮᱭᱟᱜ ᱢᱤᱫ ᱵᱟᱨ ᱠᱤᱥᱟᱹ ᱠᱩᱫᱩᱢ, ᱟᱨ ᱢᱮᱱ ᱠᱮᱭᱟᱢ ᱟᱫᱚᱜ ᱠᱟᱱ ᱟᱹᱨᱤᱪᱟᱹᱞᱤ ᱵᱟᱧᱪᱟᱣ ᱤᱭᱟᱹ ᱛᱟᱭᱱᱚᱢ ᱨᱮ ᱢᱤᱱᱟᱹᱧᱟ᱾ ᱟᱫᱚ ᱥᱩᱵᱷᱟᱥ ᱵᱟᱹᱵᱩ, ᱡᱟᱦᱟᱸᱭ ᱠᱚ ᱢᱮᱱᱟ ᱵᱚᱞᱮ ᱤᱧ ᱦᱚᱧ ᱪᱮᱫᱟ, ᱥᱮ ᱡᱟᱦᱟᱸᱭ ᱦᱚᱲ ᱠᱚ ᱢᱮᱱᱟ ᱵᱚᱞᱮ ᱤᱧ ᱦᱚᱧ, ᱡᱟᱦᱟᱸᱭ ᱧᱟᱢ ᱞᱮᱠᱚ ᱠᱷᱟᱡ ᱢᱟᱥᱴᱚᱨ ᱛᱮ ᱤᱧ ᱦᱚᱧ ᱪᱮᱫ ᱠᱮᱭᱟ, ᱟᱫᱚ ᱪᱮᱫ ᱟᱢ ᱚᱱᱟᱨᱮ ᱡᱟᱦᱟᱱᱟᱜ ᱭᱳᱜᱽᱫᱟᱱ ᱢᱮᱱᱟᱜ ᱛᱟᱢᱟ? ᱪᱮᱫ ᱟᱠᱚ ᱞᱟᱹᱜᱤᱫ? ᱦᱮᱸ, ᱪᱮᱫ ᱟᱠᱚ ᱞᱟᱹᱜᱤᱫ᱾ ᱪᱮᱫ ᱟᱠᱚ ᱞᱟᱹᱜᱤᱫ ᱫᱚ ᱵᱚᱞᱮ ᱚᱲᱟᱜ ᱨᱮᱫᱚ ᱚᱱᱠᱟᱱ ᱡᱟᱭᱜᱟ ᱫᱚ ᱟᱹᱣᱨᱤ ᱤᱭᱟᱹᱜᱼᱟ, ᱟᱹᱣᱨᱤ ᱯᱷᱤᱠᱥᱚᱜᱼᱟ᱾ ᱱᱤᱛᱚᱜ ᱫᱚ ᱵᱟᱝ ᱦᱩᱭ ᱦᱟᱛᱟᱲ ᱠᱟᱱᱟ᱾ ᱦᱩᱫᱤᱥ ᱫᱚ ᱤᱱᱟᱹ ᱯᱟᱥᱮ ᱛᱟᱭᱱᱚᱢ ᱛᱮ ᱦᱩᱭᱩᱜ ᱠᱷᱟᱡ ᱢᱟ ᱢᱚᱡᱽ ᱠᱟᱛᱷᱟ ᱠᱟᱱᱟ᱾ ᱟᱨ ᱱᱤᱛᱚᱜ ᱫᱚ ᱟᱹᱵᱤ ᱫᱚ ᱡᱚ ᱤᱭᱩᱴᱩᱵᱽ ᱨᱮᱧ ᱟᱯᱞᱳᱰ ᱫᱟᱹᱧ ᱚᱱᱞᱟᱭᱤᱱ ᱫᱣᱟᱨᱟ ᱜᱮ, ᱱᱤᱭᱟᱹ ᱫᱣᱟᱨᱟ ᱜᱮ ᱦᱩᱭᱩᱜ ᱠᱟᱱᱟ᱾ ᱟᱨ ᱚᱱᱠᱟ ᱡᱮᱭᱥᱮ ᱡᱟᱦᱟᱸᱭ ᱦᱮᱡ ᱠᱟᱛᱮ ᱫᱚ ᱚᱱᱠᱟ ᱫᱚ ᱵᱟᱹᱧ ᱪᱮᱫ ᱮᱫᱟ, ᱚᱱᱠᱟ ᱡᱟᱭᱜᱟ ᱱᱤᱛᱚᱜ ᱟᱨ ᱥᱚᱢᱚᱭ ᱦᱚᱸ ᱵᱟᱹᱱᱩᱜᱼᱟ ᱚᱱᱠᱟ ᱱᱤᱛᱚᱜ ᱱᱮ ᱦᱚᱲ ᱴᱷᱮᱡ᱾ ᱟᱫᱚ ᱥᱩᱵᱷᱟᱥ ᱵᱟᱹᱵᱩ, ᱟᱢ ᱴᱷᱮᱡ ᱱᱮᱦᱚᱨ ᱛᱟᱦᱮᱱᱟ, ᱵᱚᱞᱮ ᱚᱱᱞᱟᱭᱤᱱ ᱫᱚ ᱵᱟᱝ, ᱚᱯᱷᱞᱟᱭᱤᱱ ᱦᱚᱸ ᱟᱢ ᱟᱜᱟᱨ ᱱᱚᱣᱟ ᱥᱚᱢᱟᱡᱽ ᱞᱟᱹᱜᱤᱫ ᱮᱢ ᱭᱳᱜᱽᱫᱟᱱ ᱠᱷᱟᱡ, ᱵᱚᱞᱮ ᱟᱵᱚᱣᱟᱜ ᱥᱚᱢᱟᱡᱽ ᱨᱮ ᱟᱹᱰᱤ ᱢᱟᱨᱟᱝ ᱩᱯᱠᱟᱨ ᱞᱮᱠᱟ ᱦᱩᱭᱩᱜᱼᱟ᱾ ᱟᱫᱚ ᱚᱱᱟ ᱤᱭᱟᱹᱛᱮ ᱟᱞᱮ ᱤᱭᱩᱴᱩᱵᱟᱨ ᱥᱮᱫ ᱠᱷᱚᱡ ᱥᱮ ᱟᱨ ᱫᱤᱥᱚᱢ ᱯᱮᱲᱟ ᱥᱮᱫ ᱠᱷᱚᱡ ᱤᱧ ᱟᱢ ᱴᱷᱮᱡ ᱱᱮᱦᱚᱨᱤᱧ ᱫᱚᱦᱚᱭᱟ, ᱵᱚᱞᱮ ᱟᱢ ᱚᱯᱷᱞᱟᱭᱤᱱ ᱦᱚᱸ ᱞᱟᱹᱭ ᱟᱠᱚ ᱢᱮ ᱥᱮ ᱞᱟᱹᱭ ᱟᱞᱮ ᱢᱮ, ᱮᱱᱛᱮᱫ ᱱᱚᱣᱟ ᱡᱚ ᱟᱹᱛᱩ ᱪᱟᱞᱟᱜ ᱠᱟᱱ ᱥᱟᱱᱛᱟᱞ ᱥᱚᱢᱟᱡᱽ ᱵᱚᱱ ᱨᱟᱪᱟᱜ ᱨᱩᱣᱟᱹᱲ᱾ ᱢᱮᱱᱟᱠᱚ ᱥᱮᱫᱟᱭ ᱦᱤᱦᱤᱲᱤ ᱯᱤᱯᱤᱲᱤ ᱪᱟᱭ ᱪᱟᱢᱯᱟ ᱜᱟᱲ ᱠᱷᱚᱡ ᱟᱵᱚ ᱢᱟᱵᱚᱱ ᱫᱟᱹᱲ ᱫᱟᱹᱲ ᱛᱮ ᱱᱚᱜᱼᱚᱭ ᱱᱚᱰᱮ ᱵᱚᱱ ᱛᱷᱟᱢ ᱜᱟᱹᱰᱤ ᱟᱠᱟᱱᱟ᱾ ᱟᱨ ᱱᱤᱛᱚᱜ ᱦᱚᱸ ᱟᱨ ᱵᱟᱠᱷᱟᱡ ᱱᱚᱣᱟ ᱠᱟᱞᱪᱟᱨ ᱵᱟᱝ ᱛᱟᱦᱮᱱ ᱠᱷᱟᱡ ᱟᱵᱚ ᱱᱚᱰᱮ ᱠᱷᱚᱡ ᱦᱚᱸ ᱚᱠᱟ ᱥᱮᱫ ᱵᱚᱱ ᱚᱴᱟᱝᱚᱜᱼᱟ᱾ ᱟᱫᱚ ᱟᱵᱚᱣᱟᱜ ᱯᱚᱨᱤᱪᱚᱭ ᱫᱚ ᱟᱵᱚᱣᱟᱜ ᱱᱚᱣᱟ ᱥᱚᱝᱥᱠᱨᱤᱛᱤ, ᱯᱚᱨᱚᱢᱯᱚᱨᱟ, ᱟᱵᱚᱣᱟᱜ ᱚᱱᱟ ᱠᱟᱱ ᱜᱮᱭᱟ ᱟᱵᱚᱣᱟᱜ ᱯᱟᱦᱪᱟᱱ ᱫᱚ᱾ ᱯᱟᱦᱪᱟᱱ ᱫᱚ᱾ ᱛᱚ ᱪᱟᱞᱤᱭᱮ, ᱡᱩᱫᱤ ᱱᱚᱣᱟ ᱪᱮᱱᱮᱞ ᱨᱮᱯᱮ ᱱᱟᱣᱟ ᱜᱮ ᱠᱷᱟᱡ, ᱢᱟᱹᱡᱷᱤ ᱯᱟᱨᱜᱟᱱᱟ ᱵᱟᱹᱭᱥᱤ ᱤᱭᱩᱴᱩᱵᱽ ᱪᱮᱱᱮᱞ ᱟᱨ ᱚᱱᱛᱚᱨ ᱟᱹᱨᱥᱤ ᱨᱮ, ᱛᱚ ᱟᱯᱮ ᱪᱮᱱᱮᱞ ᱥᱟᱵᱥᱠᱨᱟᱭᱤᱵ ᱯᱮ, ᱞᱟᱭᱤᱠ ᱯᱮ, ᱠᱚᱢᱮᱱᱴ ᱯᱮ, ᱟᱨ ᱵᱷᱤᱰᱤᱭᱳ ᱥᱮᱭᱟᱨ ᱟᱞᱚ ᱯᱮ ᱦᱤᱲᱤᱧᱟ᱾ ᱟᱫᱚ ᱢᱟ ᱧᱟᱯᱟᱢ ᱟᱵᱚᱱ ᱟᱨᱦᱚᱸ ᱱᱚᱝᱠᱟ ᱜᱮ ᱢᱚᱡᱽ ᱢᱚᱡᱽ ᱵᱷᱤᱰᱤᱭᱳ ᱨᱮ, ᱧᱟᱯᱟᱢ ᱟᱵᱚᱱ ᱟᱨᱦᱚᱸ ᱱᱚᱝᱠᱟ ᱜᱮ ᱫᱟᱨᱟᱭ ᱠᱟᱱ ᱢᱚᱡᱽ ᱢᱚᱡᱽ ᱵᱷᱤᱰᱤᱭᱳ ᱨᱮ᱾ ᱤᱱᱟᱹᱜ ᱜᱷᱟᱹᱲᱤᱡ ᱞᱟᱹᱜᱤᱫ ᱛᱚ ᱱᱚᱣᱟ ᱵᱷᱤᱰᱤᱭᱳᱧ ᱢᱩᱪᱟᱹᱫ ᱮᱫᱟ᱾ ᱟᱨ ᱢᱩᱪᱟᱹᱫ ᱨᱮ ᱟᱯᱮ ᱡᱚᱛᱚ ᱦᱚᱲ ᱠᱚ ᱤᱧ ᱥᱮᱫ ᱠᱷᱚᱡ ᱥᱟᱹᱜᱩᱱ ᱜᱩᱱ ᱢᱟᱱᱟᱣ ᱡᱚᱦᱟᱨᱤᱧ ᱪᱟᱞ ᱟᱯᱮ ᱠᱟᱱᱟ᱾